ᱤᱭᱟᱱ ᱨᱟᱹᱥᱠᱟᱹ ᱜᱮ ᱵᱟᱱ ᱵᱩᱡᱷᱟᱹᱣ ᱮᱫᱟ, ᱥᱮᱛᱮᱨᱚᱠ ᱨᱮ ᱡᱚᱱ ᱡᱚᱱ ᱛᱮ ᱵᱟᱱ ᱪᱟᱞᱟᱠᱟ᱾ ᱟᱢ ᱫᱚ ᱨᱚᱠᱮᱴ ᱛᱮᱢ ᱩᱰᱟᱹᱣ ᱪᱟᱞᱟᱠᱟ ᱥᱮ ᱪᱮᱫ? ᱦᱮᱱᱰᱟ ᱢᱤᱨᱟ, ᱫᱚ ᱢᱟᱥᱮ ᱞᱟᱜᱚᱱ ᱢᱮ, ᱫᱚ ᱢᱟᱥᱮ ᱞᱟᱜᱚᱱ ᱵᱟᱭᱥᱟᱣ ᱢᱮ᱾ ᱫᱮᱞᱟ ᱢᱟᱥᱮ ᱛᱟᱵᱟ ᱵᱟᱭᱥᱟᱣ ᱮᱱᱟ᱾ ᱧᱮᱞ ᱢᱮ! ᱤᱧᱤᱧ ᱩᱰᱟᱹᱣ ᱠᱟᱱᱟ᱾ ᱱᱚᱣᱟ ᱫᱚ ᱟᱹᱰᱤ ᱢᱚᱡᱽ ᱜᱮᱭᱟ᱾ ᱱᱚᱣᱟ ᱫᱚ ᱟᱹᱰᱤ ᱢᱚᱡᱽ, ᱟᱨᱭᱟᱱ᱾ ᱧᱮᱞ ᱢᱮ, ᱤᱧ ᱩᱰᱟᱹᱣ ᱠᱟᱱᱟ᱾ ᱟᱹᱰᱤ ᱢᱚᱡᱽ, ᱟᱨᱭᱟᱱ᱾ ᱦᱟᱦᱟ! ᱪᱮᱫ ᱪᱤᱠᱟᱹᱜ ᱠᱟᱱᱟ? ᱜᱚᱲᱚᱣᱟᱹᱧ ᱯᱮ! ᱟᱹᱰᱤ ᱩᱥᱟᱹᱨᱟ ᱟᱬᱜᱚᱱ ᱢᱮ! And it's done. ᱜᱚᱨᱚᱱ ᱢᱮ, ᱧᱩᱨᱦᱟᱣ ᱠᱟᱱᱩᱝ! ᱛᱷᱤᱨᱚᱠ ᱢᱮ ᱟᱨᱭᱟᱱ, ᱨᱤᱢᱳᱴ ᱳᱵᱷᱟᱨᱨᱟᱭᱤᱰ ᱤᱧ ᱪᱟᱹᱞᱩ ᱮᱫᱟ᱾ ᱦᱟᱭᱳ, ᱵᱟᱧᱪᱟᱣᱮᱱ ᱜᱟᱭ, ᱥᱟᱨᱦᱟᱣ ᱢᱤᱨᱟ᱾ ᱧᱮᱞ ᱢᱮ᱾ ᱤᱧᱤᱧ ᱩᱰᱟᱹᱣ ᱠᱟᱱᱟ᱾ ᱟᱹᱰᱤ ᱱᱟᱯᱟᱭ᱾ ᱡᱚᱦᱟᱨ ᱢᱤᱨᱟ, ᱟᱹᱰᱤ ᱟᱹᱰᱤ ᱥᱟᱨᱦᱟᱣ᱾ ᱦᱟᱭ ᱟᱨᱭᱟᱱ, ᱟᱢᱟᱢ ᱵᱟᱧᱪᱟᱣ ᱮᱱᱟ, ᱡᱩᱛᱟ ᱵᱚᱜᱮ ᱜᱮ ᱛᱟᱦᱮᱱᱟ᱾ ᱢᱤᱨᱟ, ᱧᱮᱞ ᱢᱮ, ᱤᱧ ᱥᱟᱯᱲᱟᱣᱮᱱ ᱤᱧ᱾ ᱢᱤᱨᱟ, ᱧᱮᱞ ᱢᱮ, ᱤᱧ ᱩᱰᱟᱹᱣ ᱠᱟᱱ ᱤᱧ᱾ ᱟᱨᱭᱟᱱ, ᱟᱢᱮᱢ ᱫᱟᱲᱮᱭᱟᱫᱮᱭᱟ᱾ ᱟᱞᱟᱝ ᱫᱟᱲᱮᱭᱟᱫᱮᱭᱟ᱾ ᱧᱮᱞ ᱢᱮ, ᱱᱚᱣᱟ ᱫᱚ ᱟᱹᱰᱤ ᱱᱟᱯᱟᱭ ᱜᱮ ᱩᱰᱟᱹᱜ ᱠᱟᱱᱟ᱾ ᱦᱳᱭ, ᱱᱤᱛᱚᱜ ᱫᱚ ᱱᱚᱣᱟ ᱟᱹᱰᱤ ᱢᱚᱡᱽ ᱜᱮᱭᱟ᱾